ᱵᱟᱲᱟᱭ ᱠᱚ ᱵᱚᱞᱮ ᱟᱹᱫᱤᱵᱟᱹᱥᱤ ᱵᱤᱠᱱᱮ ᱣᱟᱞᱟ, ᱦᱟᱺᱰᱤ ᱫᱩᱲᱩᱵ ᱯᱤᱱᱮ ᱣᱟᱞᱟ᱾ ᱥᱩᱨᱮᱥ ᱢᱩᱨᱢᱩ ᱫᱟᱫᱟᱭ ᱢᱮᱱ ᱠᱮᱫᱟ, ᱟᱵᱚ ᱫᱚ ᱫᱟᱲᱮ ᱛᱮᱫᱚ ᱵᱟᱝ, ᱠᱚᱞᱚᱢ ᱛᱮᱵᱚᱱ ᱞᱟᱹᱲᱦᱟᱹᱭᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱛᱟᱦᱮᱱᱟ ᱟᱨ ᱢᱤᱫᱴᱮᱱ ᱱᱟᱣᱟ ᱵᱷᱤᱰᱤᱭᱳ ᱨᱮ᱾ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱢᱤᱫᱴᱮᱱ ᱵᱷᱤᱰᱤᱭᱳ ᱯᱮ ᱧᱮᱞ ᱮᱫᱟ, ᱟᱹᱰᱤ ᱛᱮᱡᱤ ᱛᱮ ᱵᱷᱟᱭᱨᱟᱞᱚᱜ ᱠᱟᱱᱟ᱾ ᱟᱨ ᱚᱱᱟ ᱵᱷᱤᱰᱤᱭᱳ ᱫᱚ ᱦᱩᱭᱩᱜ ᱠᱟᱱᱟ ᱫᱷᱟᱱᱵᱟᱫᱽ ᱨᱮᱱᱟᱜ ᱢᱮᱛᱷᱟᱱ ᱨᱮᱱᱟᱜ ᱞᱚᱦᱰᱤᱦᱟ ᱟᱛᱳ ᱨᱮᱱᱟᱜ᱾ ᱜᱟᱛᱮ ᱠᱚ, ᱡᱟᱦᱟᱸ ᱨᱮ ᱢᱚᱬᱮ ᱴᱤᱡ ᱥᱟᱱᱛᱷᱟᱞ ᱫᱤᱠᱩ ᱴᱷᱮᱡ ᱠᱚ ᱫᱟᱞ ᱦᱚᱪᱚ ᱟᱠᱟᱱᱟ᱾ ᱜᱟᱛᱮ ᱠᱚ, ᱩᱱᱠᱩ ᱥᱟᱱᱛᱷᱟᱞ ᱨᱮᱫᱚ ᱢᱤᱫᱴᱮᱡ ᱟᱭᱳ ᱦᱚᱲ ᱦᱚᱸ ᱢᱮᱱᱟᱭᱟ, ᱡᱟᱦᱟᱸ ᱫᱚ ᱛᱤ ᱫᱟᱞ ᱠᱟᱛᱮ ᱠᱚ ᱵᱮᱱᱰ ᱪᱩᱠᱟᱹᱣ ᱟᱠᱟᱫ ᱛᱟᱭᱟ᱾ ᱜᱟᱛᱮ ᱠᱚ, ᱵᱷᱟᱨᱚᱛ ᱫᱤᱥᱚᱢ ᱥᱚᱝᱜᱷ ᱨᱮᱱ ᱠᱮᱱᱫᱨᱤᱭᱚ ᱚᱫᱷᱭᱚᱠᱥ, ᱡᱟᱦᱟᱸ ᱫᱚ ᱥᱩᱨᱮᱥ ᱢᱩᱨᱢᱩ ᱫᱟᱫᱟ ᱢᱮᱱᱟᱭᱟ, ᱚᱸᱰᱮ ᱡᱟᱦᱟᱸ ᱵᱟᱹᱭᱥᱤ ᱦᱩᱭᱩᱜ ᱠᱟᱱ ᱛᱟᱦᱮᱱᱟ, ᱩᱱᱤ ᱦᱚᱸᱭ ᱯᱳᱸᱣᱪᱷᱟᱣ ᱞᱮᱱᱟ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱚᱱᱟ ᱵᱟᱹᱭᱥᱤ ᱨᱮ ᱪᱮᱫ ᱠᱚ ᱠᱟᱛᱷᱟᱭ ᱢᱮᱱ ᱠᱮᱫᱟ, ᱡᱚᱛᱚᱣᱟᱜ ᱱᱚᱣᱟ ᱵᱷᱤᱰᱤᱭᱳ ᱠᱮ ᱢᱟᱫᱷᱭᱚᱢ ᱛᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱟᱢ ᱠᱷᱚᱡ ᱞᱟᱦᱟ ᱨᱮ ᱚᱱᱟ ᱪᱷᱳᱴᱟ ᱥᱟ ᱵᱷᱤᱰᱤᱭᱳ ᱠᱞᱤᱯ ᱧᱮᱞ ᱞᱮᱛᱟᱭ ᱯᱮ᱾ ᱵᱚᱞᱮ ᱡᱚᱛᱚ ᱠᱷᱚᱱ ᱢᱟᱨᱟᱝ ᱢᱚᱡᱵᱩᱛ ᱠᱮᱥ ᱵᱮᱱᱟᱜ ᱠᱷᱟᱡ ᱫᱚ ᱩᱱᱠᱩ ᱢᱮᱞᱟ ᱠᱚ ᱵᱮᱱᱟᱣ ᱫᱟᱲᱮᱭᱟᱜᱼᱟ, ᱥᱮ ᱵᱟᱝ? ᱪᱮᱫᱟᱜ ᱥᱮ ᱱᱩᱠᱩ ᱠᱚᱨᱮ ᱜᱟᱹᱞᱤ ᱜᱟᱞᱚᱪ ᱦᱩᱭ ᱠᱟᱱᱟ ᱟᱨ ᱥᱟᱹᱨᱤ ᱥᱟᱹᱨᱤ ᱦᱩᱭ ᱠᱟᱱᱟ᱾ ᱛᱚ ᱡᱚᱛᱚ ᱠᱷᱚᱱ ᱢᱟᱨᱟᱝ ᱨᱮ ᱱᱚᱣᱟ ᱫᱤᱠᱩ ᱫᱚ ᱟᱵᱚᱨᱮᱱ ᱛᱚ ᱜᱟᱛᱮ ᱠᱚ, ᱱᱚᱣᱟ ᱵᱷᱤᱰᱤᱭᱳ ᱠᱞᱤᱯ ᱟᱯᱮ ᱯᱮ ᱧᱮᱞ ᱠᱮᱫᱟ ᱥᱩᱨᱮᱥ ᱢᱩᱨᱢᱩ ᱫᱟᱫᱟᱣᱟᱜ᱾ ᱜᱟᱛᱮ ᱠᱚ, ᱥᱩᱨᱮᱥ ᱢᱩᱨᱢᱩ ᱫᱟᱫᱟ ᱫᱚ ᱵᱤᱞᱠᱩᱞ ᱥᱟᱹᱨᱤ ᱠᱟᱛᱷᱟ ᱜᱮ ᱢᱮᱱ ᱠᱟᱜᱼᱟᱭ᱾ 1500 ᱤᱥᱣᱤ ᱠᱷᱚᱡ ᱞᱮ ᱠᱟᱛᱮ ᱛᱤᱦᱤᱧ 21ᱣᱤ ᱥᱚᱛᱟᱵᱫᱤ ᱯᱚᱦᱪᱟᱣ ᱠᱟᱱᱟ, ᱞᱮᱠᱤᱱ ᱛᱤᱦᱤᱧ ᱟᱵᱚ ᱥᱟᱱᱛᱷᱟᱞ ᱪᱮᱛᱟᱱ ᱨᱮ ᱟᱭᱢᱟ ᱜᱟᱱ ᱯᱨᱮᱥᱟᱨ ᱢᱮᱱᱟᱜᱼᱟ᱾ ᱟᱵᱚ ᱠᱚ ᱫᱟᱞᱮᱫ ᱵᱚᱱᱟ ᱠᱚ, ᱛᱚᱞᱮᱫ ᱵᱚᱱᱟ ᱠᱚ, ᱦᱟᱨᱮᱠ ᱡᱟᱭᱜᱟ ᱨᱮ ᱟᱵᱚᱨᱮᱱ ᱡᱟᱦᱟᱸ ᱠᱩᱲᱤ ᱜᱤᱫᱽᱨᱟᱹ ᱢᱮᱱᱟᱜ ᱠᱚ, ᱩᱱᱠᱩ ᱥᱟᱶᱛᱮ ᱵᱟᱹᱲᱤᱡ ᱦᱩᱭᱩᱜ ᱠᱟᱱᱟ᱾ ᱟᱨ ᱱᱚᱣᱟ ᱫᱚ ᱵᱤᱞᱠᱩᱞ ᱥᱟᱹᱨᱤ ᱠᱟᱛᱷᱟ ᱠᱟᱱ ᱜᱮᱭᱟ᱾ ᱜᱟᱛᱮ ᱠᱚ, ᱛᱤᱦᱤᱧ ᱟᱵᱚ ᱥᱟᱱᱛᱷᱟᱞ ᱪᱮᱫᱟᱜ ᱢᱚᱡᱽᱵᱩᱛ ᱵᱟᱹᱱᱩᱜ ᱵᱚᱱᱟ? ᱛᱤᱦᱤᱧ ᱪᱮᱫᱟᱜ ᱟᱵᱚᱱ ᱥᱴᱨᱚᱝ ᱵᱟᱹᱱᱩᱜ ᱵᱚᱱᱟ? ᱛᱤᱦᱤᱧ ᱟᱵᱚ ᱪᱮᱛᱟᱱ ᱨᱮ ᱮᱴᱟᱜ ᱠᱚᱢᱤᱭᱩᱱᱤᱴᱤ ᱪᱮᱫᱟᱜ ᱠᱚ ᱦᱟᱢᱞᱟᱭᱮᱫᱟ? ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ᱾ ᱥᱟᱱᱟᱢ ᱠᱷᱚᱱ ᱢᱟᱨᱟᱝ ᱠᱟᱛᱷᱟ ᱫᱚ ᱦᱩᱭᱩᱜ ᱠᱟᱱᱟ ᱠᱤ ᱛᱤᱦᱤᱧ ᱟᱵᱚ ᱥᱟᱱᱛᱷᱟᱞ ᱟᱛᱳ ᱨᱮ ᱫᱤᱠᱩ ᱪᱮᱫ ᱞᱮᱠᱟ ᱨᱮᱠᱚ ᱵᱚᱞᱚᱜ ᱠᱟᱱᱟ? ᱛᱤᱦᱤᱧ ᱟᱵᱚ ᱩᱱᱠᱩ ᱟᱥᱨᱟ ᱵᱚᱱ ᱮᱢᱟᱣ ᱠᱚ ᱠᱟᱱᱟ, ᱟᱵᱚᱣᱟᱜ ᱚᱲᱟᱜ ᱨᱮ ᱩᱱᱠᱩ ᱯᱮᱲᱟ ᱞᱮᱠᱟ ᱵᱚᱱ ᱫᱟᱨᱟᱢᱮᱫ ᱠᱚᱣᱟ᱾ ᱱᱚᱣᱟ ᱣᱟᱡᱟ ᱛᱮ ᱛᱤᱦᱤᱧ ᱫᱤᱠᱩᱣᱟᱜ ᱦᱤᱢᱢᱚᱛ ᱵᱟᱲᱦᱟᱣ ᱤᱫᱤᱜ ᱠᱟᱱᱟ᱾ ᱥᱩᱨᱮᱥ ᱢᱩᱨᱢᱩ ᱫᱟᱫᱟ ᱢᱤᱫᱴᱮᱱ ᱟᱹᱰᱤ ᱢᱚᱡᱽ ᱠᱟᱛᱷᱟᱭ ᱢᱮᱱ ᱠᱮᱫᱟ, ᱫᱤᱠᱩ ᱫᱚ ᱛᱤᱥ ᱦᱚᱸ ᱟᱵᱚᱨᱮᱱ ᱫᱚ ᱵᱟᱠᱚ ᱦᱩᱭ ᱫᱟᱲᱮᱭᱟᱜᱼᱟ᱾ ᱫᱤᱠᱩ ᱫᱚ ᱥᱤᱨᱤᱯ ᱠᱚ ᱫᱤᱠᱩ ᱠᱟᱱᱟ, ᱟᱨ ᱫᱤᱠᱩ ᱫᱚ ᱥᱤᱨᱤᱯ ᱟᱠᱚᱣᱟᱜ ᱯᱷᱟᱭᱫᱟ ᱞᱟᱹᱜᱤᱫ ᱟᱵᱚ ᱫᱚᱠᱚ ᱤᱭᱩᱡᱽ ᱫᱟᱲᱮᱭᱟᱵᱚᱱᱟ, ᱱᱟ ᱠᱤ ᱩᱱᱠᱩ ᱫᱚ ᱟᱵᱚ ᱥᱟᱱᱛᱷᱟᱞ ᱟᱹᱫᱤᱵᱟᱹᱥᱤ ᱞᱮᱠᱟ ᱵᱟᱝ ᱫᱚᱠᱚ ᱜᱚᱲᱚ ᱫᱟᱲᱮᱭᱟᱵᱚᱱᱟ, ᱟᱨ ᱵᱟᱝ ᱫᱚ ᱡᱟᱦᱟᱸ ᱚᱠᱟ ᱫᱩᱠ ᱵᱤᱯᱚᱫ ᱵᱮᱲᱟ ᱨᱮ ᱟᱵᱚ ᱥᱟᱛᱷ ᱨᱮᱠᱚ ᱛᱤᱸᱜᱩ ᱠᱚ ᱛᱟᱦᱮᱱᱟ᱾ ᱜᱟᱛᱮ ᱠᱚ, ᱱᱚᱣᱟ ᱫᱚ ᱵᱤᱞᱠᱩᱞ ᱥᱟᱹᱨᱤ ᱠᱟᱛᱷᱟ ᱠᱟᱱ ᱜᱮᱭᱟ᱾ ᱱᱚᱣᱟ ᱫᱚ ᱢᱤᱫᱴᱮᱱ ᱨᱤᱭᱮᱞ ᱞᱟᱭᱤᱯᱷ ᱨᱮᱱᱟᱜ ᱮᱠᱡᱟᱢᱯᱚᱞ ᱠᱟᱱᱟ᱾ ᱟᱯᱮ ᱟᱭᱢᱟ ᱜᱟᱱ ᱡᱟᱭᱜᱟ ᱨᱮ ᱡᱚᱢ ᱴᱟᱭᱤᱢ ᱫᱚ ᱟᱭᱢᱟ ᱜᱟᱱ ᱫᱤᱠᱩ ᱟᱭᱢᱟ ᱞᱮᱠᱟᱱ ᱨᱤᱥᱛᱟ ᱞᱮᱠᱟᱛᱮ ᱠᱚ ᱦᱤᱡᱩᱜᱼᱟ, ᱞᱮᱠᱤᱱ ᱡᱟᱵ ᱟᱢ ᱡᱟᱦᱟᱸ ᱞᱮᱠᱟᱱᱟᱜ ᱢᱚᱡᱽᱵᱩᱨᱤ ᱨᱮᱢ ᱛᱟᱦᱮᱱᱟ ᱥᱮ, ᱛᱚ ᱠᱚᱭ ᱵᱷᱤ ᱫᱤᱠᱩ ᱟᱢ ᱥᱟᱛᱷ ᱨᱮ ᱵᱟᱹᱱᱩᱭᱟ᱾ ᱜᱟᱛᱮ ᱠᱚ, ᱛᱤᱦᱤᱧ ᱟᱵᱚ ᱫᱤᱠᱩ ᱤᱱᱟᱹᱜ ᱠᱚ ᱫᱟᱞ ᱛᱚᱞᱮᱫ ᱵᱚᱱᱟ, ᱤᱱᱟᱹᱜ ᱠᱚ ᱟᱵᱚ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱞᱮᱠᱤᱱ ᱛᱤᱦᱤᱧ ᱟᱵᱚ ᱪᱮᱫᱟᱜ ᱱᱚᱝᱠᱟ ᱟᱵᱚ ᱥᱟᱶᱛᱮ ᱦᱩᱭᱩᱜ ᱠᱟᱱᱟ? ᱜᱟᱛᱮ ᱠᱚ, ᱥᱟᱱᱟᱢ ᱠᱷᱚᱱ ᱢᱟᱨᱟᱝ ᱠᱟᱛᱷᱟ ᱫᱚ ᱠᱤ ᱟᱵᱚ ᱴᱷᱮᱱ ᱢᱤᱫᱴᱮᱡ ᱪᱤᱡᱽ ᱧᱮᱞ ᱧᱟᱢᱚᱜ ᱠᱟᱱᱟ, ᱟᱨ ᱚᱱᱟ ᱫᱚ ᱦᱩᱭᱩᱜ ᱠᱟᱱᱟ ᱟᱵᱚ ᱴᱷᱮᱱ ᱤᱭᱩᱱᱤᱴᱤ ᱵᱟᱹᱱᱩᱜᱼᱟ᱾ ᱛᱤᱦᱤᱧ ᱟᱵᱚ ᱮᱠᱛᱟ ᱵᱟᱹᱱᱩᱜ ᱵᱚᱱᱟ, ᱟᱨ ᱮᱠᱛᱟ ᱵᱟᱝ ᱠᱟᱨᱚᱱ ᱛᱮᱜᱮ ᱛᱤᱦᱤᱧ ᱟᱵᱚ ᱴᱷᱮᱱ ᱠᱳᱭ ᱵᱷᱤ ᱠᱚᱢᱭᱩᱱᱤᱴᱤ ᱠᱚ, ᱢᱚᱛᱞᱚᱵ ᱠᱚ ᱮᱴᱮᱠ ᱫᱟ, ᱟᱨ ᱟᱵᱚ ᱚᱱᱟᱨᱮ ᱪᱩᱯᱪᱟᱯ ᱵᱚᱱ ᱛᱟᱦᱮᱱ ᱠᱟᱱᱟ᱾ ᱜᱟᱛᱮ ᱠᱚ, ᱛᱤᱦᱤᱧ ᱟᱵᱚ ᱥᱟᱱᱛᱷᱟᱞ, ᱟᱵᱚ ᱴᱷᱮᱱ ᱟᱭᱢᱟ ᱜᱟᱱ ᱟᱵᱚ ᱞᱟᱹᱜᱤᱫ ᱠᱟᱹᱱᱩᱱ ᱵᱮᱱᱟᱣ ᱠᱟᱱᱟ, ᱥᱚᱝᱵᱤᱫᱷᱟᱱ ᱨᱮ ᱢᱚᱡᱽ ᱢᱚᱡᱽ ᱠᱟᱹᱱᱩᱱ ᱢᱮᱱᱟᱜᱼᱟ, ᱞᱮᱠᱤᱱ ᱛᱤᱦᱤᱧ ᱟᱵᱚ ᱚᱱᱟ ᱵᱟᱵᱚᱱ ᱵᱟᱲᱟᱭᱟ᱾ ᱪᱮᱫᱟᱜ ᱥᱮ ᱛᱤᱦᱤᱧ ᱟᱵᱚ ᱡᱩᱰᱤᱥᱟᱨᱤ ᱥᱤᱥᱴᱮᱢ ᱨᱮ ᱟᱵᱚ ᱥᱟᱱᱛᱷᱟᱞ ᱟᱹᱫᱤᱵᱟᱹᱥᱤ ᱪᱤᱞᱤ ᱦᱚᱸ ᱵᱟᱹᱱᱩᱜ ᱠᱚᱣᱟ᱾ ᱣᱟᱹᱠᱤᱞ, ᱡᱟᱡᱽ ᱥᱮ ᱟᱨᱦᱚᱸ ᱠᱳᱭ ᱵᱷᱤ ᱚᱫᱷᱤᱠᱟᱨᱤ ᱥᱤᱨᱯ ᱢᱮᱱᱟᱜ ᱠᱷᱚᱱ ᱮᱴᱟᱜ ᱦᱚᱲ ᱜᱮ᱾ ᱛᱤᱦᱤᱧ ᱟᱜᱟᱨ ᱡᱟᱦᱟᱸ ᱞᱮᱠᱟ ᱠᱮᱥ ᱪᱟᱞᱟᱜ ᱠᱟᱱᱟ, ᱛᱚ ᱩᱱᱠᱩ ᱚᱱᱟ ᱫᱟᱵᱟᱣ ᱨᱮᱱᱟᱜ ᱠᱚ ᱠᱳᱥᱤᱥ ᱫᱟ, ᱪᱮᱫᱟᱜ ᱥᱮ ᱱᱚᱰᱮ ᱫᱚ ᱠᱚᱢᱭᱩᱱᱤᱴᱤ ᱥᱤᱥᱴᱮᱢ ᱦᱚᱸ ᱟᱹᱰᱤ ᱡᱟᱫᱟᱭ ᱢᱮᱴᱟᱨ ᱫᱟ᱾ ᱟᱨ ᱚᱱᱟ ᱫᱚ ᱦᱩᱭᱩᱜ ᱠᱟᱱᱟ ᱠᱤ ᱟᱡ ᱡᱟᱦᱟᱸᱭ ᱠᱚᱢᱭᱩᱱᱤᱴᱤ ᱠᱷᱚᱱ ᱢᱮᱱᱟᱜ, ᱚᱱᱟ ᱠᱚᱢᱭᱩᱱᱤᱴᱤ ᱨᱮᱱ ᱟᱜᱟᱨ ᱠᱳᱭ ᱚᱫᱷᱤᱠᱟᱨᱤ ᱠᱟᱱᱟᱭ ᱢᱮᱱᱠᱷᱟᱱ, ᱛᱚ ᱦᱟᱢᱮᱥᱟ ᱩᱱᱠᱩ ᱵᱟᱧᱪᱟᱣ ᱨᱮᱱᱟᱜ ᱮ ᱠᱳᱥᱤᱥᱟ᱾ ᱜᱟᱛᱮ ᱠᱚ, ᱥᱚᱝᱵᱤᱫᱷᱟᱱ ᱫᱚ ᱱᱚᱝᱠᱟ ᱵᱟᱭ ᱮᱞᱟᱣ ᱫᱟ, ᱞᱮᱠᱤᱱ ᱫᱷᱟᱨᱟᱛᱚᱞ ᱨᱮ ᱡᱟᱦᱟᱸ ᱛᱤᱱ ᱦᱩᱭᱩᱜ ᱠᱟᱱᱟ, ᱱᱚᱣᱟ ᱜᱮ ᱥᱚᱪ ᱠᱟᱱᱟ᱾ ᱟᱨ ᱱᱚᱣᱟ ᱟᱵᱚ ᱮᱠᱥᱮᱯᱴ ᱠᱟᱛᱮ ᱪᱟᱞᱟᱜ ᱦᱩᱭᱩᱜ ᱛᱟᱵᱚᱱᱟ᱾ ᱛᱤᱦᱤᱧ ᱟᱜᱟᱨ ᱟᱵᱚ ᱥᱟᱱᱛᱷᱟᱞ ᱠᱳᱭ ᱡᱟᱡᱽ ᱠᱚ ᱛᱟᱦᱮᱸ ᱠᱚᱜᱼᱟ, ᱠᱳᱭ ᱣᱟᱹᱠᱤᱞ ᱠᱚ ᱛᱟᱦᱮᱸ ᱠᱚᱜᱼᱟ, ᱢᱟᱨᱟᱝ ᱢᱟᱨᱟᱝ ᱚᱫᱷᱤᱠᱟᱨᱤ ᱠᱚ ᱛᱟᱦᱮᱸ ᱠᱚᱜᱼᱟ, ᱛᱚ ᱛᱤᱦᱤᱧ ᱟᱵᱚ ᱪᱮᱛᱟᱱ ᱨᱮ ᱚᱠᱚᱭ ᱦᱚᱸ ᱱᱚᱝᱠᱟ ᱵᱟᱠᱚ, ᱢᱚᱛᱞᱚᱵ ᱠᱚ ᱮᱴᱮᱠ ᱠᱮᱭᱟ ᱟᱨ ᱱᱚᱝᱠᱟᱱᱟᱜ ᱠᱳᱭ ᱱᱚᱡᱚᱨ ᱵᱟᱝ ᱛᱟᱦᱮᱸ ᱠᱚᱜ ᱛᱟᱠᱚᱣᱟ᱾ ᱞᱮᱠᱤᱱ ᱛᱤᱦᱤᱧ ᱟᱵᱚ ᱟᱹᱰᱤ, ᱢᱚᱛᱞᱚᱵ, ᱞᱟᱛᱟᱨ ᱨᱮ ᱢᱮᱱᱟᱜ ᱵᱚᱱᱟ᱾ ᱛᱤᱦᱤᱧ ᱟᱵᱚ ᱫᱚ ᱚᱞᱚᱜ ᱯᱟᱲᱦᱟᱜ, ᱥᱚᱝᱵᱤᱫᱷᱟᱱ ᱨᱮᱱᱟᱜ ᱡᱟᱱᱠᱟᱨᱤ ᱵᱟᱝᱛᱮ ᱛᱤᱦᱤᱧ ᱫᱚ ᱟᱵᱚ ᱥᱤᱨᱤᱯ ᱱᱟᱭᱤᱴ ᱯᱨᱳᱜᱨᱟᱢ, ᱡᱟᱛᱨᱟ ᱯᱟᱛᱟ ᱟᱨ ᱟᱭᱢᱟ ᱜᱟᱱ ᱦᱟᱺᱰᱤ ᱯᱟᱹᱣᱨᱟᱹ ᱟᱨ ᱯᱷᱩᱴᱵᱚᱞ ᱴᱩᱨᱱᱟᱢᱮᱱᱴ ᱨᱮᱜᱮ ᱟᱵᱚ ᱫᱚ ᱡᱟᱹᱥᱛᱤ ᱤᱱᱴᱟᱨᱮᱥᱴ ᱢᱮᱱᱟᱜ ᱵᱚᱱᱟ᱾ ᱩᱱᱠᱩ ᱠᱚ ᱵᱟᱲᱟᱭ ᱜᱮᱭᱟ, ᱥᱟᱱᱛᱷᱟᱞ ᱢᱮᱱᱟᱜ ᱠᱚᱣᱟ, ᱱᱩᱠᱩ ᱫᱚ ᱵᱤᱠᱱᱮ ᱣᱟᱞᱟ ᱤᱱᱥᱟᱱ ᱠᱟᱱᱟ ᱠᱚ᱾ ᱵᱟᱥ ᱢᱤᱫ ᱵᱳᱛᱚᱞ ᱧᱩ ᱦᱚᱪᱚᱭ ᱢᱮ, ᱢᱤᱫ ᱵᱳᱛᱚᱞ ᱦᱟᱺᱰᱤ ᱛᱮ ᱩᱱᱤ ᱫᱚᱭ ᱟᱹᱠᱷᱨᱤᱧᱚᱜᱼᱟ᱾ ᱱᱚᱝᱠᱟᱱᱟᱜ ᱠᱟᱛᱷᱟ ᱩᱱᱠᱩᱣᱟᱜ ᱫᱤᱢᱟᱜᱽ ᱨᱮ ᱯᱩᱨᱟᱹ ᱯᱞᱟᱱᱴᱤᱝ ᱪᱩᱠᱟᱹᱣ ᱠᱟᱱᱟ, ᱡᱟᱦᱟᱸ ᱣᱟᱡᱟ ᱛᱮ ᱟᱵᱚᱣᱟᱜ ᱵᱷᱮᱞᱭᱩ ᱩᱱᱠᱩ ᱴᱷᱮᱱ ᱵᱤᱞᱠᱩᱞ ᱜᱮ ᱵᱟᱹᱱᱩᱜᱼᱟ᱾ ᱥᱤᱨᱯ ᱟᱨ ᱥᱤᱨᱯ ᱠᱟᱢ ᱯᱟᱨᱯᱟᱥ ᱠᱮ ᱞᱤᱭᱮ ᱟᱵᱚ ᱫᱚ ᱵᱷᱮᱞᱭᱩ ᱠᱚ ᱮᱢᱟ ᱵᱚᱱᱟ, ᱟᱨ ᱵᱟᱝᱠᱷᱟᱱ ᱫᱚ ᱠᱚᱭ ᱜᱮ ᱵᱷᱮᱞᱭᱩ ᱵᱟᱹᱱᱩᱜᱼᱟ᱾ ᱜᱟᱛᱮ ᱠᱚ, ᱛᱤᱦᱤᱧ ᱥᱩᱨᱮᱥ ᱢᱩᱨᱢᱩ ᱫᱟᱫᱟ ᱱᱚᱝᱠᱟᱱ ᱱᱚᱝᱠᱟᱱ ᱠᱟᱛᱷᱟᱭ ᱨᱚᱲ ᱮᱫᱟ᱾ ᱡᱚᱛᱚ ᱦᱚᱲ ᱛᱤᱦᱤᱧ ᱟᱵᱚ ᱵᱟᱲᱟᱭ ᱪᱟᱹᱦᱤ ᱟᱨ ᱟᱵᱚᱨᱮᱱ ᱡᱟᱦᱟᱸ ᱭᱩᱣᱟ ᱯᱤᱲᱦᱤ ᱢᱮᱱᱟᱜ ᱠᱚᱣᱟ, ᱩᱱᱠᱩ ᱞᱟᱦᱟ ᱥᱮᱫ ᱵᱟᱲᱦᱟᱜ ᱪᱟᱹᱦᱤ᱾ ᱛᱤᱦᱤᱧ ᱟᱵᱚ ᱟᱜᱟᱨ ᱞᱟᱦᱟ ᱥᱮᱫ ᱵᱟᱵᱚᱱ ᱯᱟᱲᱦᱟᱜ ᱠᱟᱱᱟ, ᱛᱤᱦᱤᱧ ᱫᱟᱲᱮ ᱛᱮᱫᱚ ᱟᱵᱚ ᱚᱠᱚᱭ ᱴᱷᱮᱱ ᱦᱚᱸ ᱵᱟᱵᱚᱱ ᱛᱟᱯᱟᱢ ᱫᱟᱲᱮᱭᱟᱜᱼᱟ᱾ ᱠᱳᱭ ᱵᱷᱤ ᱠᱚᱢᱭᱩᱱᱤᱴᱤ ᱴᱷᱮᱱ ᱟᱢ ᱫᱟᱲᱮ ᱛᱮᱫᱚ ᱵᱟᱢ ᱛᱟᱯᱟᱢ ᱫᱟᱲᱮᱭᱟᱜᱼᱟ, ᱞᱮᱠᱤᱱ ᱟᱢ ᱴᱷᱮᱱ ᱥᱚᱝᱵᱤᱫᱷᱟᱱ ᱨᱮᱱᱟᱜ ᱡᱟᱱᱠᱟᱨᱤ ᱢᱮᱱᱟᱜᱼᱟ᱾ ᱛᱤᱦᱤᱧ ᱚᱸᱰᱮ ᱦᱮᱡ ᱠᱟᱛᱮ ᱟᱭᱢᱟ ᱞᱮᱠᱟᱱᱟᱜ ᱨᱚᱲ, ᱢᱚᱛᱞᱚᱵ ᱠᱚ ᱮᱜᱮᱨ ᱛᱟᱯᱟᱢ ᱠᱮᱫ ᱠᱚᱣᱟ, ᱫᱟᱞ ᱠᱮᱫ ᱠᱚᱣᱟ ᱠᱚ᱾ ᱛᱤᱦᱤᱧ ᱦᱚᱲ ᱩᱱᱠᱩ ᱪᱮᱛᱟᱱ ᱨᱮ SC ST act ᱡᱟᱦᱟᱸ ᱢᱮᱱᱟᱜᱼᱟ, ᱚᱱᱟ ᱠᱚ ᱞᱟᱜᱟᱣ ᱫᱟᱲᱮᱭᱟᱠᱚᱣᱟ᱾ ᱟᱭᱢᱟ ᱞᱮᱠᱟᱱᱟᱜ ᱠᱮᱥ ᱩᱱᱠᱩ ᱪᱮᱛᱟᱱ ᱨᱮᱠᱚ ᱞᱟᱜᱟᱣ ᱫᱟᱲᱮᱭᱟᱜᱼᱟ᱾ ᱞᱮᱠᱤᱱ ᱥᱟᱱᱟᱢ ᱠᱷᱚᱱ ᱢᱟᱨᱟᱝ ᱠᱟᱛᱷᱟ ᱱᱚᱣᱟ ᱠᱟᱱᱟ ᱠᱤ ᱵᱟᱲᱟᱭ ᱦᱚᱸᱛᱚ ᱪᱟᱹᱦᱤ᱾ ᱟᱜᱟᱨ ᱟᱢᱮᱢ ᱵᱟᱲᱟᱭᱟ, ᱛᱚ ᱟᱢ ᱢᱟᱨᱟᱝ ᱢᱟᱨᱟᱝ ᱪᱤᱡᱽ ᱟᱢ ᱦᱮᱱᱰᱮᱞ ᱫᱟᱲᱮᱭᱟᱜᱼᱟ᱾ ᱛᱤᱦᱤᱧ ᱟᱵᱚ ᱥᱟᱱᱛᱟᱞ ᱟᱹᱫᱤᱵᱟᱹᱥᱤ ᱡᱟᱦᱟᱸ ᱛᱤᱱᱟᱹᱜ ᱜᱮ ᱠᱚᱲᱟ ᱢᱮᱱᱟᱜ ᱠᱚ, ᱩᱱᱠᱩ ᱠᱳᱥᱤᱥ ᱪᱟᱹᱦᱤ ᱠᱤ ᱟᱞᱮ ᱞᱟᱦᱟ ᱥᱮᱫ ᱞᱮ ᱵᱟᱲᱦᱟᱜᱼᱟ, ᱛᱤᱦᱤᱧ ᱞᱮ ᱯᱟᱲᱦᱟᱜᱼᱟ᱾ ᱛᱤᱦᱤᱧ ᱟᱜᱟᱨ ᱟᱵᱚ ᱵᱟᱵᱚᱱ ᱯᱟᱲᱦᱟᱜ ᱠᱟᱱᱟ, ᱛᱚ ᱟᱵᱚ ᱵᱟᱵᱚᱱ ᱞᱟᱲᱟᱭ ᱫᱟᱲᱮᱭᱟᱜᱼᱟ᱾ ᱡᱟᱦᱟᱱᱟᱜ ᱠᱟᱛᱷᱟ ᱜᱮᱢ ᱢᱮᱱ, ᱞᱮᱠᱤᱱ ᱥᱟᱱᱟᱢ ᱠᱷᱚᱱ ᱥᱟᱹᱨᱤ ᱠᱟᱛᱷᱟ ᱫᱚ ᱱᱚᱣᱟ ᱠᱟᱱᱟ ᱠᱤ ᱟᱢ ᱴᱷᱮᱱ ᱱᱚᱞᱮᱡᱽ ᱵᱟᱹᱱᱩᱜᱼᱟ, ᱵᱩᱫᱽᱫᱷᱤ ᱵᱟᱹᱱᱩᱜᱼᱟ, ᱥᱚᱝᱵᱤᱫᱷᱟᱱ ᱨᱮᱱᱟᱜ ᱡᱟᱱᱠᱟᱨᱤ ᱵᱟᱹᱱᱩᱜᱼᱟ, ᱛᱚ ᱟᱢ ᱠᱳᱭ ᱵᱷᱤ ᱦᱚᱲ ᱟᱢ ᱴᱷᱮᱱ ᱵᱟᱭ ᱵᱚᱛᱚᱨᱚᱜᱼᱟ᱾ ᱟᱜᱟᱨ ᱟᱢ ᱴᱷᱮᱱ ᱱᱚᱣᱟ ᱡᱚᱛᱚ ᱡᱟᱱᱠᱟᱨᱤ ᱛᱟᱦᱮᱱᱟ, ᱛᱚ ᱟᱢ ᱚᱠᱚᱭ ᱦᱚᱸ ᱟᱢ ᱴᱷᱮᱱ ᱵᱟᱝ ᱫᱚ ᱵᱟᱹᱲᱤᱡ ᱮ ᱨᱚᱲ ᱫᱟᱲᱮᱭᱟᱜᱼᱟ ᱟᱨ ᱟᱢ ᱫᱚ ᱵᱟᱝ ᱫᱚ ᱵᱟᱹᱲᱤᱡ ᱠᱟᱛᱷᱟᱭ ᱢᱮᱛᱟ ᱫᱟᱲᱮᱭᱟᱢᱟ᱾ ᱱᱚᱣᱟ ᱜᱮ ᱢᱤᱫᱴᱮᱱ ᱥᱟᱪ ᱠᱟᱱᱟ ᱱᱮᱛᱟᱨᱟᱜ ᱡᱩᱜᱽ ᱨᱮᱱᱟᱜ ᱫᱚ, ᱜᱟᱛᱮ ᱠᱚ᱾ ᱛᱚ ᱚᱱᱟᱛᱮ ᱡᱟᱦᱟᱸ ᱛᱤᱱᱟᱹᱜ ᱵᱷᱤᱰᱤᱭᱳ ᱜᱮ ᱱᱚᱣᱟ ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞ ᱠᱟᱜᱼᱟ, ᱡᱚᱛᱚ ᱦᱚᱲ ᱥᱩᱨᱮᱥ ᱢᱩᱨᱢᱩ ᱫᱟᱫᱟᱣᱟᱜ ᱠᱟᱛᱷᱟ ᱛᱮ ᱤᱱᱥᱯᱟᱭᱟᱨᱚᱜ ᱯᱮ᱾ ᱛᱤᱦᱤᱧ ᱟᱜᱟᱨ ᱱᱚᱝᱠᱟᱱᱟᱜ ᱴᱟᱭᱤᱢ ᱨᱮ ᱟᱜᱟᱨ ᱟᱵᱚ ᱵᱟᱵᱚᱱ ᱞᱟᱦᱟ ᱥᱮᱫ ᱵᱚᱱ ᱦᱤᱡᱩᱜᱼᱟ, ᱛᱚ ᱛᱤᱥ? ᱟᱜᱟᱨ ᱛᱤᱦᱤᱧ 21ᱣᱤ ᱥᱟᱫᱤ ᱪᱟᱞᱟᱜ ᱠᱟᱱᱟ ᱟᱨ 21ᱣᱤ ᱥᱟᱫᱤ ᱞᱮᱠᱟ ᱟᱵᱚ ᱱᱤᱛᱚᱜ ᱵᱟᱹᱱᱩᱜ ᱵᱚᱱᱟ, ᱚᱱᱟ ᱦᱤᱥᱟᱹᱵ ᱛᱮ ᱟᱵᱚᱣᱟᱜ ᱞᱟᱭᱤᱯᱷ, ᱚᱱᱟ ᱦᱤᱥᱟᱹᱵ ᱛᱮ ᱟᱵᱚᱣᱟᱜ ᱡᱟᱦᱟᱸ ᱥᱚᱢᱟᱡᱽ ᱢᱮᱱᱟᱜᱼᱟ, ᱥᱳᱥᱟᱭᱴᱤ ᱢᱮᱱᱟᱜᱼᱟ, ᱚᱱᱟ ᱰᱮᱵᱷᱞᱚᱯᱢᱮᱱᱴ ᱵᱟᱹᱱᱩᱜᱼᱟ᱾ ᱟᱨ ᱨᱤᱡᱚᱱ, ᱟᱵᱚ ᱫᱚ ᱥᱤᱨᱤᱯ ᱚᱨ ᱥᱤᱨᱤᱯ ᱢᱤᱫᱴᱮᱡ ᱜᱮ ᱵᱤᱡᱽᱱᱮᱥ ᱢᱟᱭᱤᱱᱰᱥᱮᱴ ᱢᱮᱱᱟᱜ ᱛᱟᱵᱚᱱᱟ, ᱟᱨ ᱚᱱᱟ ᱫᱚ ᱦᱩᱭᱩᱜ ᱠᱟᱱᱟ ᱦᱟᱺᱰᱤ ᱯᱟᱹᱣᱨᱟᱹ᱾ ᱜᱟᱛᱮ ᱠᱚ, ᱦᱟᱺᱰᱤ ᱯᱟᱹᱣᱨᱟᱹ ᱨᱮᱱᱟᱜ ᱡᱮᱭᱥᱮ ᱜᱮ ᱵᱤᱨᱳᱫᱷ ᱪᱟᱞᱟᱜ ᱠᱟᱱᱟ ᱥᱮ, ᱡᱮᱭᱥᱮ ᱜᱮ ᱱᱚᱣᱟ ᱠᱮ ᱢᱤᱫ ᱵᱟᱨ ᱠᱟᱛᱷᱟᱢ ᱨᱚᱲᱟ ᱥᱮ, ᱟᱭᱢᱟ ᱜᱟᱱ ᱠᱚᱢᱮᱱᱴ ᱥᱮᱠᱥᱚᱱ ᱨᱮ ᱟᱭᱢᱟ ᱜᱟᱱ ᱦᱚᱲ ᱠᱚ ᱢᱮᱱᱟ ᱠᱤ ᱵᱟᱝ, ᱱᱚᱣᱟ ᱫᱚ ᱟᱢ ᱜᱟᱞᱟᱛ ᱮᱢ ᱨᱚᱲ ᱮᱫᱟ᱾ ᱞᱮᱠᱤᱱ ᱥᱟᱹᱨᱤᱭᱟᱜ ᱪᱮᱫ ᱠᱟᱱᱟ, ᱱᱚᱣᱟ ᱫᱚ ᱚᱠᱚᱭ ᱦᱚᱸ ᱛᱤᱥ ᱦᱚᱸ ᱵᱟᱠᱚ ᱵᱩᱡᱷᱟᱹᱣ ᱧᱟᱢ ᱮᱫᱟ᱾ ᱟᱨ ᱱᱚᱣᱟ ᱡᱤᱥ ᱫᱤᱱ ᱟᱵᱚ ᱥᱟᱱᱛᱟᱞ ᱵᱚᱱ ᱵᱩᱡᱷᱟᱹᱣ ᱧᱟᱢᱟ ᱠᱤ ᱟᱵᱚ ᱪᱮᱫ ᱠᱷᱟᱹᱛᱤᱨ ᱛᱮ ᱟᱵᱚ ᱥᱚᱢᱟᱡᱽ, ᱟᱵᱚ ᱪᱮᱫ ᱠᱷᱟᱹᱛᱤᱨ ᱛᱮ ᱟᱵᱚ ᱛᱟᱭᱚᱢ ᱢᱮᱱᱟᱜ ᱵᱚᱱᱟ, ᱛᱤᱦᱤᱧ ᱮᱴᱟᱜ ᱠᱚᱢᱭᱩᱱᱤᱴᱤ ᱟᱵᱚ ᱪᱮᱛᱟᱱ ᱨᱮ ᱪᱮᱫᱟᱜ ᱠᱚ ᱮᱴᱮᱠ ᱮᱫᱟ, ᱟᱜᱟᱨ ᱟᱵᱚ ᱱᱚᱣᱟ ᱡᱤᱥ ᱫᱤᱱ ᱵᱚᱱ ᱵᱩᱡᱷᱟᱹᱣ ᱧᱟᱢ ᱠᱮᱫᱟ, ᱛᱚ ᱩᱱ ᱦᱤᱞᱳᱜ ᱜᱮ ᱟᱵᱚᱣᱟᱜ ᱥᱚᱢᱟᱡᱽ ᱚᱴᱳᱢᱮᱴᱤᱠ ᱟᱯᱜᱨᱮᱰᱚᱜ ᱛᱟᱵᱚᱱᱟ᱾ ᱛᱚ ᱱᱚᱣᱟ ᱫᱚ ᱱᱤᱛᱚᱜ ᱚᱱᱠᱟᱱᱟᱜ ᱴᱟᱭᱤᱢ ᱠᱟᱱᱟ, ᱱᱤᱛᱚᱜ 21ᱣᱤ ᱥᱟᱫᱤ ᱨᱮ ᱟᱜᱟᱨ ᱟᱵᱚ ᱵᱟᱵᱚᱱ ᱵᱩᱡᱷᱟᱹᱣ ᱧᱟᱢ ᱮᱫᱟ, ᱱᱤᱛᱚᱜ ᱚᱱᱠᱟᱱᱟᱜ ᱴᱟᱭᱤᱢ ᱦᱮᱡ ᱪᱩᱠᱟᱹᱣ ᱠᱟᱱᱟ ᱡᱟᱦᱟᱸ ᱨᱮ ᱟᱵᱚ ᱥᱤᱨᱤᱯ ᱚᱨ ᱥᱤᱨᱤᱯ ᱥᱳᱥᱟᱞ ᱢᱤᱰᱤᱭᱟ ᱠᱮ ᱢᱟᱫᱷᱭᱚᱢ ᱛᱮ ᱟᱵᱚ ᱵᱚᱱ ᱡᱩᱢᱤᱫ ᱫᱟᱲᱮᱭᱟᱜᱼᱟ᱾ ᱟᱨ ᱱᱚᱣᱟ ᱪᱤᱡᱽ ᱟᱵᱚ ᱵᱟᱵᱚᱱ ᱵᱩᱡᱷᱟᱹᱣ ᱧᱟᱢ ᱫᱟᱲᱮᱭᱟᱜ ᱠᱷᱟᱱ ᱫᱚ ᱥᱤᱨᱤᱯ ᱚᱨ ᱥᱤᱨᱤᱯ ᱵᱚᱱ ᱢᱮᱱ ᱫᱟᱲᱮᱭᱟᱜᱼᱟ, ᱱᱚᱣᱟ ᱠᱷᱚᱱ ᱵᱚᱫᱠᱤᱥᱢᱚᱛᱤ ᱫᱚ ᱟᱨ ᱪᱮᱫ ᱦᱩᱭ ᱫᱟᱲᱮᱭᱟᱜᱼᱟ ᱟᱵᱚ ᱥᱟᱱᱛᱟᱞ ᱞᱟᱹᱜᱤᱫ ᱫᱚ? ᱜᱟᱛᱮ ᱠᱚ, ᱛᱤᱦᱤᱧ ᱟᱵᱚ ᱥᱟᱱᱛᱟᱞ ᱴᱷᱮᱡ ᱠᱩᱪ ᱦᱚᱲ ᱢᱮᱱᱟᱜ ᱠᱚᱣᱟ, ᱡᱟᱦᱟᱸ ᱫᱚ ᱟᱵᱚ ᱥᱟᱱᱛᱟᱞ ᱥᱚᱢᱟᱡᱽ ᱨᱮ ᱠᱩᱪ ᱦᱚᱲ ᱢᱮᱱᱟᱜ ᱠᱚᱣᱟ, ᱡᱟᱦᱟᱸ ᱫᱚ ᱥᱟᱱᱛᱟᱞ ᱥᱚᱢᱟᱡᱽ ᱜᱮ ᱞᱟᱦᱟ ᱥᱮᱫ ᱵᱟᱲᱦᱟᱜ ᱵᱟᱠᱚ ᱢᱮᱱᱫᱟ᱾ ᱪᱮᱫᱟᱜ ᱥᱮ ᱩᱱᱠᱩ ᱫᱚ ᱢᱤᱫᱴᱮᱱ ᱠᱚᱢᱯᱷᱚᱨᱴ ᱡᱳᱱ ᱨᱮᱠᱚ ᱪᱟᱞᱟᱣ ᱪᱩᱠᱟᱹᱣ ᱠᱟᱱᱟ, ᱢᱤᱫᱴᱮᱱ ᱚᱱᱠᱟᱱᱟᱜ ᱠᱚᱢᱯᱷᱚᱨᱴ ᱡᱳᱱ ᱡᱟᱦᱟᱸ ᱨᱮ ᱥᱤᱨᱤᱯ ᱚᱨ ᱥᱤᱨᱤᱯ ᱦᱟᱨ ᱮᱠ ᱪᱤᱡᱽ, ᱢᱚᱛᱞᱚᱵ ᱚᱱᱟ ᱜᱮ ᱵᱮᱥ ᱠᱚ ᱵᱩᱡᱷᱟᱹᱣ ᱮᱫᱟ, ᱦᱟᱨ ᱮᱠ ᱪᱤᱡᱽ ᱮᱰᱡᱟᱥᱴ ᱠᱚ ᱠᱳᱥᱤᱥ ᱪᱩᱠᱟᱹᱣ ᱠᱟᱜᱼᱟ ᱠᱤ ᱱᱚᱣᱟ ᱜᱮ ᱥᱟᱹᱦᱤᱭᱟ, ᱟᱵᱚᱣᱟᱜ ᱥᱚᱢᱟᱡᱽ ᱞᱟᱹᱜᱤᱫ ᱱᱚᱣᱟ ᱜᱮ ᱥᱟᱹᱨᱤᱭᱟ᱾ ᱜᱟᱛᱮ ᱠᱚ, ᱛᱤᱦᱤᱧ ᱥᱩᱨᱮᱥ ᱢᱩᱨᱢᱩ ᱫᱟᱫᱟᱭ ᱢᱮᱱᱫᱟ ᱠᱤ ᱛᱤᱦᱤᱧ ᱟᱜᱟᱨ ᱟᱵᱚᱣᱟᱜ ᱟᱛᱳ ᱠᱷᱚᱱ ᱢᱤᱫᱴᱮᱡ ᱢᱟᱱ ᱞᱮᱛᱮ ᱚᱱᱠᱟ ᱭᱩᱣᱟ ᱡᱟᱦᱟᱸ ᱫᱚ ᱢᱚᱛᱞᱚᱵ LLB ᱨᱮᱱᱟᱜ ᱯᱟᱲᱦᱟᱜ, ᱡᱟᱦᱟᱸ ᱫᱚ ᱦᱩᱭᱩᱜ ᱠᱟᱱᱟ ᱣᱟᱹᱠᱤᱞ ᱨᱮᱱᱟᱜ ᱯᱟᱲᱦᱟᱭ, ᱟᱜᱟᱨ ᱚᱱᱟᱭ ᱯᱟᱲᱦᱟᱜ ᱠᱷᱟᱡ ᱩᱱᱤ ᱴᱷᱮᱡ ᱯᱚᱭᱥᱟ ᱵᱟᱹᱱᱩᱜᱼᱟ᱾ ᱛᱤᱦᱤᱧ ᱟᱜᱟᱨ ᱩᱱᱤ ᱦᱚᱲ ᱟᱵᱚ ᱵᱚᱱ ᱥᱟᱯᱳᱨᱴᱮᱭᱟ, ᱢᱮᱱᱠᱷᱟᱱ ᱜᱟᱯᱟ ᱟᱵᱚ ᱟᱜᱟᱨ ᱥᱩᱯᱨᱤᱢ ᱠᱳᱨᱴ, ᱦᱟᱭ ᱠᱳᱨᱴ ᱦᱟᱹᱵᱤᱡ ᱦᱚᱸ ᱞᱟᱹᱲᱦᱟᱹᱭ ᱞᱟᱹᱜᱤᱫ ᱟᱜᱟᱨ ᱱᱚᱵᱚᱛ ᱦᱤᱡᱩᱜᱼᱟ, ᱛᱚ ᱩᱱᱤ ᱥᱟᱛᱷ ᱨᱮ ᱛᱟᱦᱮᱱᱟ᱾ ᱪᱮᱫᱟᱜ ᱥᱮ ᱩᱱᱤ ᱵᱟᱲᱟᱭᱟ ᱟᱞᱮ ᱥᱳᱥᱟᱭᱴᱤ ᱠᱤ ᱣᱟᱡᱟ ᱛᱮ ᱤᱧ ᱛᱤᱦᱤᱧ LLB ᱤᱧ ᱠᱚᱢᱯᱞᱤᱴ ᱠᱟᱜᱼᱟ ᱥᱮ ᱱᱚᱣᱟ ᱯᱳᱥᱴ ᱨᱮ ᱤᱧ ᱢᱤᱱᱟᱹᱧᱟ᱾ ᱛᱚ ᱱᱚᱝᱠᱟ ᱟᱵᱚ ᱛᱤᱦᱤᱧ ᱢᱤᱫᱴᱮᱡ ᱦᱚᱲ ᱦᱚᱸ ᱵᱟᱵᱚᱱ ᱠᱨᱤᱭᱮᱴ ᱫᱟᱲᱮ ᱟᱠᱟᱫ ᱠᱚᱣᱟ, ᱵᱟᱵᱚᱱ ᱵᱮᱱᱟᱣ ᱫᱟᱲᱮ ᱟᱠᱟᱫ ᱠᱚᱣᱟ, ᱡᱟᱦᱟᱸ ᱣᱟᱡᱟ ᱛᱮ ᱩᱱᱠᱩᱣᱟᱜ ᱠᱳᱭ ᱫᱟᱭᱤᱛᱛᱚ ᱦᱚᱸ ᱵᱟᱹᱱᱩᱜᱼᱟ᱾ ᱩᱱᱠᱩᱣᱟᱜ ᱠᱳᱭ ᱫᱟᱭᱤᱛᱛᱚ ᱦᱚᱸ ᱵᱟᱹᱱᱩᱜᱼᱟ ᱠᱤ ᱢᱚᱛᱞᱚᱵ ᱡᱟᱦᱟᱸᱭ ᱟᱜᱟᱨ ᱜᱟᱹᱞᱛᱤ ᱛᱮᱦᱚᱸᱭ ᱵᱮᱱᱟᱣ ᱪᱩᱠᱟᱹᱣ ᱠᱟᱱᱟ, ᱛᱚ ᱩᱱᱤ ᱵᱟᱭ ᱢᱮᱱ ᱫᱟᱲᱮᱭᱟᱜᱼᱟ ᱥᱮ ᱟᱵᱚ ᱥᱚᱢᱟᱡᱽ ᱠᱮ ᱵᱟᱨᱮ ᱛᱮ ᱩᱱᱤ ᱥᱚᱪᱟ, ᱚᱱᱟ ᱨᱮᱱᱟᱜ ᱠᱳᱭ ᱜᱚᱨᱚᱡᱽ ᱵᱟᱹᱱᱩᱜᱼᱟ, ᱚᱱᱟ ᱨᱮᱱᱟᱜ ᱠᱳᱭ ᱜᱟᱨᱮᱱᱴᱤ ᱵᱟᱹᱱᱩᱜᱼᱟ᱾ ᱞᱮᱠᱤᱱ ᱢᱤᱫᱴᱮᱡ ᱚᱱᱠᱟᱱᱤᱡ ᱯᱟᱨᱥᱚᱱ ᱡᱟᱦᱟᱸ ᱫᱚ ᱟᱵᱚᱣᱟᱜ ᱥᱚᱢᱟᱡᱽ ᱠᱮ ᱫᱣᱟᱨᱟ, ᱟᱵᱚᱣᱟᱜ ᱥᱳᱥᱟᱭᱴᱤ ᱠᱮ ᱫᱣᱟᱨᱟ ᱟᱜᱟᱨ ᱩᱱᱤ ᱢᱤᱫᱴᱮᱡ ᱟᱪᱪᱷᱟ ᱯᱳᱥᱴ ᱨᱮᱵᱚᱱ ᱵᱷᱮᱡᱟ ᱟᱫᱮᱭᱟ, ᱛᱚ ᱩᱱᱤ ᱟᱵᱚᱣᱟᱜ ᱥᱚᱢᱟᱡᱽ ᱠᱮ ᱵᱟᱨᱮ ᱛᱮ ᱥᱚᱪᱟᱭ, ᱟᱵᱚᱣᱟᱜ ᱥᱚᱢᱟᱡᱽ ᱪᱮᱫ ᱞᱮᱠᱟᱛᱮ ᱞᱟᱦᱟᱜᱼᱟ, ᱱᱚᱣᱟ ᱠᱮ ᱵᱟᱨᱮ ᱛᱮ ᱥᱚᱪᱟᱭ᱾ ᱵᱟᱹᱠᱤ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱡᱟᱦᱟᱸ ᱛᱤᱱᱟᱹᱜ ᱱᱚᱣᱟ ᱵᱷᱤᱰᱤᱭᱳ ᱨᱮ ᱯᱮ ᱠᱟᱛᱷᱟ ᱯᱮ ᱟᱸᱡᱚᱢ ᱠᱮᱫᱟ, ᱡᱚᱛᱚᱣᱟᱜ ᱠᱟᱛᱷᱟ 50% ᱠᱟᱛᱷᱟ ᱥᱩᱨᱮᱥ ᱢᱩᱨᱢᱩᱣᱟᱜ ᱫᱟᱫᱟᱣᱟᱜ ᱛᱟᱦᱮᱸ ᱞᱮᱱᱟ, ᱡᱟᱦᱟᱸ ᱫᱚ ᱤᱧ ᱟᱯᱱᱟᱨᱟᱜ ᱵᱷᱚᱭᱮᱥ ᱨᱮ ᱨᱚᱲ ᱠᱟᱛᱮ ᱟᱯᱮᱧ ᱟᱸᱡᱚᱢ ᱠᱟᱜ ᱯᱮᱭᱟ᱾ ᱵᱟᱹᱠᱤ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱟᱨ ᱥᱩᱨᱮᱥ ᱢᱩᱨᱢᱩ ᱫᱟᱫᱟᱣᱟᱜ ᱪᱮᱫ ᱚᱯᱤᱱᱤᱭᱚᱱ ᱟᱯᱮ ᱯᱮ ᱠᱩᱥᱤᱭᱟᱜ ᱠᱟᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱡᱚᱦᱟᱨ᱾